ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱥᱟᱱᱟᱢ ᱠᱚᱜᱮ ᱱᱟᱯᱟᱭ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱮᱱᱟ ᱤᱧ ᱥᱚᱧᱪᱤᱛᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ, ᱵᱟᱨᱤᱯᱟᱫᱟ ᱨᱮ ᱟᱹᱫᱤᱵᱟᱹᱥᱤ ᱢᱚᱱᱛᱨᱤ ᱵᱤᱥᱮᱥᱥᱚᱨ ᱴᱩᱰᱩ ᱜᱚᱢᱠᱮᱭᱟᱜ ᱠᱩᱥᱯᱩᱛᱞᱟᱹ ᱨᱮ ᱥᱮᱸᱜᱮᱞ ᱠᱚ ᱡᱮᱨᱮᱫ ᱟᱫᱟ JMM ᱨᱮᱱ ᱠᱚᱲᱟ ᱠᱚ᱾ ᱟᱹᱭᱩᱨᱤᱡ ᱫᱚ ᱚᱨᱡᱩᱱ ᱢᱩᱨᱢᱩ᱾ ᱢᱚᱱᱛᱨᱤ ᱵᱤᱥᱮᱥᱥᱚᱨ ᱴᱩᱰᱩ ᱜᱚᱢᱠᱮ ᱫᱚ ᱵᱟᱝᱢᱟ ᱜᱚᱱᱮᱥ ᱯᱩᱡᱟᱹ ᱦᱤᱞᱳᱜ ᱠᱟᱭᱨᱟ ᱱᱩᱰᱤᱭᱟᱹ ᱟᱛᱮ ᱟᱹᱛᱩ ᱡᱟᱦᱮᱨ ᱨᱮ ᱵᱚᱸᱜᱟ ᱞᱮᱫᱟ, ᱢᱮᱱᱠᱷᱟᱱ ᱟᱹᱛᱩ ᱨᱮᱱ ᱢᱟᱹᱡᱷᱤ ᱢᱟᱯᱟᱡᱤ ᱠᱚᱫᱚ ᱵᱟᱭ ᱦᱚᱦᱚ ᱟᱠᱟᱫ ᱠᱚᱣᱟ᱾ ᱟᱨ ᱱᱚᱣᱟ ᱠᱷᱟᱹᱛᱤᱨ ᱜᱮ ᱢᱚᱱᱛᱨᱤ ᱜᱚᱢᱠᱮᱭᱟᱜ ᱠᱩᱥᱯᱩᱛᱞᱟᱹ ᱫᱚᱠᱚ ᱨᱟᱯᱟᱜ ᱠᱮᱫ ᱛᱟᱭᱟ᱾ ᱴᱩᱰᱩ ᱦᱟᱭ ᱦᱟᱭ᱾ ᱟᱹᱫᱤᱵᱟᱹᱥᱤ ᱵᱤᱥᱮᱥᱥᱚᱨ ᱴᱩᱰᱩ ᱦᱟᱭ ᱦᱟᱭ᱾ ᱟᱹᱫᱤᱵᱟᱹᱥᱤ ᱠᱚ ᱫᱷᱟᱨᱢᱤᱠ ᱠᱚ ᱟᱵᱚᱱᱟᱜ ᱯᱚᱨᱮ ᱠᱩᱴᱷᱟᱨᱜᱷᱟᱛ ᱪᱚᱭ ᱵᱚᱱ᱾ ᱟᱹᱫᱤᱵᱟᱹᱥᱤ ᱠᱚ ᱠᱩᱴᱷᱟᱨ ᱡᱚᱦᱟᱨ ᱥᱟᱱᱟᱢ ᱫᱤᱥᱚᱢ ᱯᱮᱲᱟ ᱠᱚ, ᱥᱟᱱᱛᱟᱲ ᱱᱤᱭᱩᱡᱽ ᱯᱟᱦᱴᱟ ᱠᱷᱚᱱ ᱥᱟᱱᱟᱢ ᱠᱚ ᱟᱯᱮ ᱥᱟᱭ ᱥᱟᱭ ᱡᱚᱦᱟᱨ᱾ ᱟᱯᱮ ᱯᱮ ᱧᱮᱞᱮᱜᱼᱟ, ᱱᱚᱣᱟ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱰᱤᱥᱴᱨᱤᱠᱴ᱾ ᱢᱚᱭᱩᱨᱵᱷᱚᱸᱡᱽ ᱰᱤᱥᱴᱨᱤᱠᱴ ᱨᱮ ᱡᱟᱦᱟᱸ ᱡᱟᱦᱮᱨ ᱜᱟᱲ ᱨᱮ, ᱚᱱᱟ ᱠᱷᱩᱱᱴᱟᱹᱯᱟᱲᱟ ᱟᱹᱛᱩ ᱨᱮ ᱡᱟᱦᱮᱨ ᱜᱟᱲ ᱨᱮ ᱢᱚᱱᱛᱨᱤ ᱵᱤᱥᱮᱥᱥᱚᱨ ᱴᱩᱰᱩ ᱜᱚᱢᱠᱮ ᱛᱤᱠᱤᱱ ᱟᱹᱠᱤᱱ ᱥᱤᱢ ᱢᱮᱨᱚᱢ ᱵᱟᱝ ᱵᱚᱸᱜᱟ ᱠᱟᱛᱮ ᱟᱹᱠᱤᱱ ᱠᱤᱱ ᱵᱚᱸᱜᱟ ᱞᱮᱜᱼᱟ ᱠᱟᱭᱨᱟ, ᱩᱠᱷᱲᱟᱹ ᱢᱤᱴᱷᱟᱹᱭ᱾ ᱱᱚᱣᱟ ᱠᱚᱫᱚ ᱡᱮᱢᱚᱱ ᱦᱚᱲ ᱠᱚ ᱢᱮᱱᱮᱜᱼᱟ, ᱱᱚᱣᱟ ᱫᱚ ᱥᱟᱱᱛᱟᱲ ᱡᱟᱦᱮᱨ ᱨᱮᱫᱚ ᱵᱟᱝ ᱵᱚᱱ ᱵᱚᱸᱜᱟᱭᱟ᱾ ᱚᱱᱟ ᱠᱷᱟᱹᱛᱤᱨ ᱛᱮᱦᱮᱧ JMM ᱨᱤᱱ ᱛᱤᱱᱟᱹᱜ ᱜᱟᱱ ᱨᱟᱛᱟ ᱠᱚᱲᱟ ᱠᱚ ᱟᱠᱚ ᱟᱹᱲᱤᱥ ᱛᱮ ᱠᱟᱹᱦᱤᱥ ᱛᱮ ᱵᱤᱥᱮᱥᱥᱚᱨ ᱴᱩᱰᱩ ᱜᱚᱢᱠᱮ ᱛᱤᱠᱤᱱᱟᱜ ᱟᱹᱠᱤᱱ ᱥᱮᱸᱜᱮᱞ ᱠᱩᱥᱯᱩᱛᱲᱟᱹ ᱠᱚ ᱫᱚᱦᱚ ᱟᱠᱟᱫᱼᱟ, ᱥᱮᱸᱜᱮᱞ ᱠᱚ ᱡᱩᱞ ᱟᱠᱟᱫᱼᱟ᱾ ᱫᱤᱥᱚᱢ ᱥᱟᱱᱟᱢ ᱩᱱᱠᱩ ᱠᱚ ᱢᱮᱱᱮᱜᱼᱟ, ᱥᱟᱱᱟᱢ ᱫᱤᱥᱚᱢ ᱜᱮ ᱱᱚᱣᱟ ᱫᱚ ᱚᱛᱤᱨᱛᱷᱚ ᱟᱠᱟᱱᱟ, ᱵᱟᱹᱲᱤᱡ ᱟᱠᱟᱱᱟ᱾ ᱡᱟᱦᱮᱨ ᱜᱟᱲ ᱨᱮ ᱠᱟᱛᱷᱟ ᱨᱮᱠᱚ ᱢᱮᱱ, ᱥᱚᱱᱟ ᱛᱷᱟᱹᱨᱤ ᱨᱮ ᱡᱟᱹᱛᱤ ᱫᱚ ᱟᱛᱟᱝ ᱢᱮ, ᱨᱩᱯᱟᱹ ᱴᱟᱠᱟ ᱛᱮ ᱡᱟᱹᱛᱤ ᱫᱚ ᱡᱟᱹᱛᱤ ᱢᱮ, ᱦᱟᱹᱛᱤ ᱞᱮᱠᱟᱱ ᱡᱟᱹᱛᱤ ᱟᱞᱚᱢ ᱫᱟᱥᱟᱣ ᱦᱚᱪᱚᱭ᱾ ᱳᱰᱤᱥᱟ ᱢᱚᱭᱩᱨᱵᱷᱚᱸᱡᱽ ᱠᱷᱚᱱ ᱡᱚᱜᱽᱫᱤᱥ᱾ ᱟᱹᱞᱤᱧᱟᱜ ᱧᱩᱛᱩᱢ ᱦᱩᱭᱩᱜ ᱠᱟᱱᱟ ᱡᱩᱞᱤ ᱢᱩᱨᱢᱩ᱾ ᱱᱚᱣᱟ ᱢᱚᱭᱲᱟ ᱥᱚᱝᱜᱷᱚ ᱨᱤᱱᱤᱡ ᱟᱹᱞᱤᱧ ᱥᱮᱠᱨᱮᱴᱟᱨᱤ ᱠᱟᱱᱟᱞᱤᱧ᱾ ᱱᱚᱝᱠᱟ ᱟᱸᱡᱚᱢ ᱟᱸᱡᱚᱢ, ᱟᱸᱡᱚᱢ ᱟᱸᱡᱚᱢ ᱛᱮᱞᱤᱧ ᱟᱸᱡᱚᱢ ᱠᱮᱜᱼᱟ, ᱟᱫᱚ ᱜᱚᱬᱮᱥ ᱯᱩᱡᱟᱹ ᱦᱤᱞᱳᱜ ᱵᱤᱥᱮᱥᱚᱨ ᱴᱩᱰᱩ ᱛᱤᱠᱤᱱ ᱡᱮᱢᱚᱱ ᱡᱟᱦᱮᱨ ᱵᱚᱞᱚ ᱠᱟᱛᱮᱫ ᱠᱟᱨᱭᱟ ᱱᱩᱰᱤᱭᱟᱹ ᱠᱤᱱ ᱵᱚᱸᱜᱟ ᱠᱮᱜᱼᱟ᱾ ᱟᱵᱚᱣᱟᱜ ᱡᱟᱹᱛᱤ ᱫᱷᱚᱨᱚᱢ ᱨᱮᱢᱟ, ᱥᱟᱱᱛᱟᱲ ᱨᱮᱢᱟ ᱵᱟᱹᱱᱩᱜ ᱟᱹᱱᱤᱡ ᱞᱤᱧ ᱟᱸᱡᱚᱢ ᱟᱠᱟᱫᱼᱟ᱾ ᱪᱮᱫ ᱞᱮᱠᱟᱨᱮ ᱱᱚᱣᱟ ᱠᱟᱹᱢᱤ ᱠᱟᱹᱢᱤ ᱠᱮᱜᱼᱟᱭ ᱢᱮᱱᱛᱮ ᱞᱤᱧ ᱩᱭᱦᱟᱹᱨ ᱠᱮᱜᱼᱟ᱾ ᱮᱱᱠᱷᱟᱱ ᱱᱚᱰᱮ ᱞᱮ ᱟᱞᱮ ᱟᱞᱚᱪ ᱵᱟᱲᱟ ᱠᱮᱜᱼᱟ ᱞᱮ, ᱱᱚᱣᱟ ᱠᱚᱢᱟ ᱟᱹᱰᱤ ᱢᱟᱨᱟᱝ ᱵᱷᱩᱞ ᱠᱟᱱᱟ ᱢᱮᱱᱛᱮ᱾ ᱱᱚᱣᱟ ᱫᱚ ᱪᱮᱫ ᱞᱮᱠᱟ ᱢᱚᱱᱛᱨᱤ ᱦᱩᱭ ᱠᱟᱛᱮ ᱡᱩᱫᱤ ᱥᱟᱱᱛᱟᱲ ᱢᱚᱱᱛᱨᱤ ᱠᱟᱱᱟᱭ, ᱟᱵᱚ ᱟᱹᱫᱤᱵᱟᱹᱥᱤ ᱥᱟᱱᱛᱟᱲ ᱠᱟᱛᱮ ᱱᱚᱝᱠᱟᱭ ᱤᱭᱟᱹᱭᱮᱫ ᱵᱚᱱᱟ, ᱟᱵᱚᱨᱮᱱ ᱥᱤᱢ ᱢᱮᱨᱚᱢ ᱵᱚᱸᱜᱟ ᱛᱷᱟᱱ ᱨᱮ ᱡᱩᱫᱤ ᱟᱡ ᱱᱩᱲᱤᱭᱟᱹ ᱠᱟᱭᱨᱟ ᱛᱮᱦᱮᱧᱮ ᱵᱚᱸᱜᱟ ᱫᱟᱲᱮᱭᱟᱫᱼᱟ, ᱮᱱᱠᱷᱟᱱ ᱩᱱᱤ ᱚᱠᱟ ᱞᱮᱠᱟᱱ ᱢᱚᱱᱛᱨᱤ ᱠᱟᱱᱟᱭ, ᱚᱠᱟ ᱞᱮᱠᱟᱱ ᱯᱚᱫᱚᱠᱷᱮᱯ ᱨᱮ ᱞᱮᱵᱮᱫ ᱟᱠᱟᱱᱟᱭ ᱢᱮᱱᱛᱮ? ᱟᱵᱚ ᱵᱚᱱ ᱵᱟᱰᱟᱭ ᱟᱠᱟᱫᱼᱟ ᱛᱚ ᱫᱤᱠᱩ ᱜᱮᱠᱚ ᱵᱚᱸᱜᱟᱭᱟ ᱢᱮᱱᱛᱮ ᱱᱚᱰᱤᱭᱟ ᱠᱟᱭᱨᱟ ᱫᱚ, ᱟᱨ ᱟᱵᱚ ᱪᱷᱟᱹᱛᱤᱠ ᱫᱚ ᱵᱟᱵᱚᱱ ᱵᱚᱸᱜᱟᱭᱟ ᱢᱮᱱᱛᱮ᱾ ᱥᱤᱵᱚ ᱢᱚᱱᱫᱤᱨ ᱨᱮ ᱵᱚᱞᱚ ᱠᱟᱛᱮ ᱠᱟᱭᱨᱟ ᱱᱩᱲᱤᱭᱟᱹ ᱫᱚᱠᱚ ᱵᱚᱸᱜᱟᱭᱟ᱾ ᱛᱮᱦᱮᱧ ᱡᱮᱛᱮ ᱵᱮᱲᱮ ᱞᱤᱧ ᱟᱸᱡᱚᱢ ᱟᱠᱟᱫᱼᱟ, ᱡᱟᱦᱮᱨ ᱛᱟᱞᱟ ᱨᱮ ᱢᱤᱫᱴᱟᱜ ᱦᱩᱭᱩᱜ ᱠᱟᱱᱟ ᱱᱩᱲᱤᱭᱟᱹ ᱠᱟᱭᱨᱟ, ᱛᱮ ᱨᱮᱦᱚᱸ ᱟᱵᱚᱨᱮᱱ ᱥᱟᱱᱛᱟᱲ ᱠᱷᱮᱨᱣᱟᱲ ᱡᱟᱹᱛᱤ ᱨᱮᱱ ᱵᱚᱸᱜᱟ ᱵᱩᱨᱩ ᱵᱚᱱ ᱛᱟᱞᱟ ᱫᱟᱲᱮᱭᱟᱠᱚ ᱠᱟᱱᱟ, ᱥᱚᱱᱛᱩᱥᱴᱚ ᱫᱟᱲᱮᱭᱟᱠᱚᱣᱟ ᱛᱚᱵᱚᱱ᱾ ᱟᱵᱚᱣᱟᱜ ᱢᱮᱱᱟᱜᱼᱟ ᱠᱤ ᱱᱚᱣᱟ ᱡᱟᱹᱛᱤ ᱨᱮ? ᱠᱮᱵᱷᱮ ᱵᱟᱝᱟ᱾ ᱟᱵᱚ ᱫᱚ ᱥᱤᱢ ᱢᱮᱨᱚᱢ ᱛᱮᱵᱚᱱ ᱵᱚᱸᱜᱟᱭᱟ ᱡᱟᱦᱮᱨ ᱫᱚ, ᱚᱱᱟ ᱫᱟᱜ ᱛᱮᱵᱚᱱ ᱡᱟᱹᱛᱤᱭᱟ ᱢᱮᱱᱛᱮ, ᱢᱟᱭᱟᱢ ᱛᱮ᱾ ᱛᱮᱦᱮᱧ ᱡᱮᱦᱮᱛᱩ ᱱᱚᱣᱟᱭ ᱠᱟᱹᱢᱤ ᱠᱟᱜᱼᱟ, ᱟᱹᱰᱤ ᱢᱟᱨᱟᱝ ᱵᱷᱩᱞᱮ ᱠᱟᱹᱢᱤ ᱠᱟᱜᱼᱟ᱾ ᱱᱚᱣᱟ ᱨᱮᱱᱟᱜ ᱡᱟᱹᱛᱤ ᱞᱟᱹᱜᱤᱫ ᱪᱮᱫ ᱞᱮᱠᱟ ᱵᱚᱸᱜᱟ ᱵᱩᱨᱩ ᱩᱱᱠᱩ ᱠᱚ ᱚᱥᱚᱱᱛᱩᱥᱴᱚ ᱠᱟᱱᱟ, ᱩᱱᱠᱩ ᱢᱚᱱᱛᱨᱤ ᱢᱮᱱ ᱟᱹᱫᱟᱹᱭ ᱠᱟᱛᱮ ᱠᱷᱮᱢᱟᱭ ᱠᱷᱚᱡᱚᱜ ᱢᱟ, ᱱᱚᱣᱟ ᱵᱷᱩᱞᱤᱧ ᱠᱟᱹᱢᱤ ᱠᱟᱜᱼᱟ ᱢᱮᱱᱛᱮ᱾ ᱟᱨ ᱩᱱᱠᱩ ᱵᱚᱸᱜᱟ ᱠᱚᱠᱚ ᱡᱮᱦᱮᱛᱩ ᱠᱚ ᱚᱥᱚᱱᱛᱩᱥᱴᱚ ᱟᱠᱟᱱᱟ, ᱩᱱᱠᱩ ᱥᱚᱱᱛᱩᱥᱴᱚ ᱠᱚ ᱞᱟᱹᱜᱤᱫ ᱛᱮ ᱟᱡ ᱠᱷᱮᱛᱤ ᱯᱩᱨᱚᱱᱮ ᱮᱢᱚᱜ ᱢᱟ᱾ ᱟᱨ ᱚᱱᱟ ᱡᱟᱦᱮᱨ ᱛᱟᱞᱟᱨᱮ ᱨᱚᱲ ᱢᱟᱭ, ᱟᱨ ᱱᱚᱣᱟ ᱠᱟᱹᱢᱤ ᱫᱚ ᱛᱤᱥ ᱦᱚᱸ ᱵᱟᱭ ᱦᱩᱭ ᱫᱟᱲᱮᱭᱟᱜᱼᱟ ᱢᱮᱱᱛᱮ, ᱠᱟᱭᱨᱟ ᱱᱩᱰᱤᱭᱟᱹ ᱛᱮᱫᱚ ᱵᱟᱵᱚᱱ ᱵᱚᱸᱜᱟᱭᱟ ᱢᱮᱱᱛᱮ᱾ ᱚᱨᱡᱩᱱ ᱢᱩᱨᱢᱩ, ᱰᱤᱥᱴᱨᱤᱠᱴ ᱭᱩᱛᱷ ᱯᱨᱮᱥᱤᱰᱮᱱᱴ, JMM Mayurbhanj. Mayurbhanj ᱥᱟᱝᱥᱚᱫ ᱵᱟᱝᱢᱟ ᱛᱟᱞᱢᱟ ᱢᱚᱱᱛᱨᱤ RSS ᱥᱚᱝᱜᱷᱚ ᱜᱷᱟᱨᱚᱸᱡᱟᱜ ᱠᱟᱛᱷᱟ ᱛᱮ ᱥᱮᱱ ᱠᱟᱛᱮ ᱟᱹᱫᱤᱵᱟᱹᱥᱤ ᱠᱚᱣᱟᱜ ᱫᱷᱚᱨᱚᱢ ᱟᱨ ᱥᱟᱶᱛᱟ ᱨᱟᱭᱨᱤᱛ ᱠᱚᱭ ᱞᱟᱸᱫᱟ ᱵᱚᱴᱚᱡ ᱞᱟᱹᱜᱤᱫ ᱮ ᱠᱩᱨᱩᱢᱩᱴᱩᱭᱮᱫᱼᱟ᱾ ᱚᱱᱟ ᱠᱚ ᱟᱞᱮ ᱯᱟᱦᱴᱟ ᱠᱷᱚᱱ ᱟᱹᱰᱤ ᱠᱮᱴᱮᱡ ᱛᱮᱞᱮ ᱱᱤᱫᱷᱟᱹᱣᱮᱫᱼᱟ᱾ ᱡᱟᱦᱮᱨ ᱵᱚᱸᱜᱟ ᱟᱨ ᱞᱟᱠᱪᱟᱨ ᱟᱹᱨᱤᱪᱟᱹᱞᱤ ᱞᱮᱵᱮᱫ ᱞᱚᱴᱚᱢ ᱠᱟᱛᱮ ᱯᱚᱞᱚᱢᱮᱱ ᱤᱝᱨᱮᱡᱤ ᱢᱟᱹᱦᱤᱛ 10/9/2021 ᱦᱤᱞᱳᱜ ᱡᱟᱦᱟᱸ ᱞᱮᱠᱟ ᱵᱤᱱᱟᱹ ᱱᱟᱭᱠᱮ ᱛᱮ ᱟᱡ ᱥᱩᱢᱩᱝ ᱛᱮᱜᱮ ᱜᱚᱬᱮᱥ ᱯᱩᱡᱟ ᱦᱤᱞᱳᱜ ᱱᱩᱰᱤᱭᱟᱹ ᱟᱨ ᱵᱟᱝ ᱱᱟᱨᱠᱳᱲᱮ ᱵᱚᱸᱜᱟ ᱠᱮᱜᱼᱟ, ᱚᱱᱟ ᱫᱚ ᱟᱞᱮ ᱟᱹᱰᱤ ᱠᱮᱴᱮᱡ ᱛᱮᱞᱮ ᱱᱤᱫᱷᱟᱹᱣᱮᱜᱼᱟ᱾ ᱟᱞᱮ ᱟᱡ ᱴᱷᱮᱱ ᱞᱮ ᱱᱮᱦᱚᱨᱚᱜ ᱠᱟᱱᱟ ᱡᱮ ᱟᱹᱫᱤᱵᱟᱹᱥᱤ ᱦᱤᱱᱫᱩ ᱢᱚᱦᱟᱥᱚᱵᱷᱟ ᱞᱮᱠᱟᱱᱟᱜ ᱜᱟᱶᱛᱟ ᱵᱮᱨᱮᱫ ᱠᱟᱛᱮ ᱟᱹᱫᱤᱵᱟᱹᱥᱤ ᱠᱚᱣᱟᱜ ᱥᱟᱶᱛᱟ ᱟᱨ ᱞᱟᱠᱪᱟᱨ ᱩᱯᱨᱩᱢ ᱢᱟᱞᱚᱴ ᱠᱟᱹᱢᱤ ᱠᱷᱚᱱ ᱥᱟᱦᱟᱨᱮ ᱛᱟᱦᱮᱱ ᱢᱟᱭ᱾ ᱡᱩᱫᱤ ᱥᱟᱝᱥᱚᱫ ᱜᱚᱢᱠᱮ ᱟᱹᱫᱤᱵᱟᱹᱥᱤ ᱠᱚ ᱦᱤᱱᱫᱩ ᱢᱮᱱᱛᱮ ᱵᱷᱟᱹᱵᱤᱭᱮᱫ ᱠᱚᱣᱟᱭ, ᱮᱱᱠᱷᱟᱱ ᱯᱷᱟᱹᱨᱪᱟᱹ ᱥᱟᱺᱦᱤᱡ ᱮ ᱞᱟᱹᱭ ᱢᱮᱱ ᱢᱟ, ᱦᱤᱱᱫᱩ ᱥᱟᱶᱛᱟ ᱨᱮ ᱢᱮᱱᱟᱜ ᱯᱩᱱᱭᱟᱹ ᱵᱚᱨᱱᱚ ᱟᱨ ᱵᱟᱝ ᱛᱷᱚᱠ, ᱵᱟᱢᱵᱲᱮ, ᱠᱷᱮᱛᱨᱤᱭᱚ, ᱥᱩᱫᱨᱚ, ᱵᱚᱭᱥᱚ, ᱚᱱᱟ ᱵᱷᱤᱛᱤᱨ ᱠᱚᱨᱮ ᱠᱷᱚᱱ ᱚᱠᱟ ᱛᱷᱚᱠ ᱨᱤᱱ ᱠᱟᱱᱟ ᱠᱚ ᱟᱹᱫᱤᱵᱟᱹᱥᱤ ᱫᱚ? ᱱᱚᱰᱮ ᱠᱮᱴᱮᱡ ᱥᱟᱺᱦᱤᱡ ᱞᱮ ᱨᱚᱲ ᱥᱮᱴᱮᱨᱟᱭ ᱠᱟᱱᱟ, ᱟᱹᱫᱤᱵᱟᱹᱥᱤ ᱠᱚᱫᱚ ᱛᱤᱥ ᱨᱮᱦᱚᱸ ᱥᱩᱫᱨᱚ ᱥᱮ ᱚᱪᱷᱩᱣᱟᱹ ᱫᱚ ᱚᱦᱚ ᱜᱮᱠᱚ ᱦᱩᱭ ᱠᱚᱜᱼᱟ᱾ ᱟᱹᱫᱤᱵᱟᱹᱥᱤ ᱠᱚᱣᱟᱜ ᱫᱚ ᱟᱯᱱᱟᱨᱟᱜ ᱥᱟᱶᱛᱟ, ᱞᱟᱠᱪᱟᱨ, ᱫᱷᱚᱨᱚᱢ, ᱨᱟᱭᱨᱤᱛ ᱢᱮᱱᱟᱜᱼᱟ, ᱡᱟᱦᱟᱸ ᱠᱚ ᱦᱤᱱᱫᱩᱣᱟᱜ ᱠᱷᱚᱱ ᱵᱷᱮᱜᱟᱨ ᱜᱮᱭᱟ᱾ ᱚᱱᱟᱛᱮ ᱦᱤᱱᱫᱩ ᱢᱮᱱᱛᱮ ᱢᱮᱱ ᱫᱚ ᱦᱩᱲᱟᱹ ᱜᱮᱭᱟ᱾ ᱩᱲᱤᱥᱥᱟ ᱯᱚᱱᱚᱛ ᱨᱮᱭᱟᱜ ᱢᱚᱭᱩᱨᱵᱷᱚᱸᱡᱽ ᱡᱮᱞᱟ ᱩᱫᱽᱲᱟᱹ ᱵᱞᱚᱠ ᱡᱟᱞᱫᱟ ᱟᱛᱳ ᱨᱮ 16 ᱜᱚᱴᱟᱝ ᱚᱲᱟᱜ ᱫᱚ ᱦᱩᱞᱠᱟᱹ ᱡᱟᱹᱯᱩᱫ ᱛᱮ ᱩᱱᱩᱢ ᱪᱟᱵᱟ ᱟᱠᱟᱱᱟ ᱟᱨ ᱚᱱᱟ ᱟᱛᱳ ᱚᱲᱟᱜ ᱦᱚᱲ ᱦᱚᱸ ᱟᱹᱰᱤ ᱢᱩᱦᱤᱢ ᱚᱠᱛᱚ ᱨᱮ ᱢᱮᱱᱟᱜ ᱠᱚᱣᱟ᱾ ᱢᱮᱱᱠᱷᱟᱱ ᱱᱤᱛ ᱦᱟᱹᱵᱤᱡ ᱛᱮᱦᱚᱸ ᱩᱲᱤᱥᱥᱟ ᱯᱚᱱᱚᱛ ᱥᱚᱨᱠᱟᱨ ᱫᱚ ᱵᱟᱭ ᱥᱮᱴᱮᱨ ᱟᱠᱟᱱᱟ᱾ ᱫᱮᱞᱟ ᱮᱱᱠᱷᱟᱱ ᱚᱸᱰᱮᱱᱟᱜ ᱢᱤᱫ ᱵᱟᱨ ᱡᱷᱟᱞᱟᱠ ᱵᱚᱱ ᱧᱮᱞ ᱞᱮᱜᱮ᱾ ᱢᱳᱵᱟᱭᱤᱞ ᱜᱷᱩᱨᱟᱹᱭ ᱵᱤᱱ ᱱᱟ᱾ ᱱᱚᱛᱮ ᱢᱚᱭᱩᱨᱵᱷᱚᱸᱡᱽ ᱡᱮᱞᱟ ᱠᱷᱩᱯᱛᱤᱯᱚᱫᱟ ᱵᱞᱚᱠ ᱨᱮᱭᱟᱜ ᱢᱩᱭᱥᱟᱥᱩᱨᱤ ᱯᱩᱞ ᱨᱟᱹᱯᱩᱫ ᱟᱠᱟᱱ ᱛᱮ ᱨᱩᱣᱟᱹ ᱦᱟᱹᱥᱩᱜ ᱠᱟᱱ ᱦᱚᱲ ᱛᱟᱞᱟ ᱴᱟᱺᱰᱤ ᱨᱮᱠᱚ ᱴᱷᱟᱠᱮᱨ ᱟᱠᱟᱱᱟ᱾ ᱱᱚᱝᱠᱟᱱ ᱫᱩᱠ ᱚᱠᱛᱚ ᱨᱮ ᱢᱮᱱᱟᱜ ᱠᱚ ᱨᱮᱦᱚᱸ ᱥᱚᱨᱠᱟᱨ ᱱᱤᱛ ᱦᱟᱹᱵᱤᱡ ᱛᱮ ᱵᱟᱭ ᱫᱩᱜ ᱫᱟᱨᱟᱢᱮᱫ ᱠᱚᱣᱟ ᱚᱸᱰᱮᱱ ᱦᱚᱲ ᱠᱚ᱾ ᱫᱮᱞᱟ ᱮᱱᱠᱷᱟᱱ ᱚᱸᱰᱮᱱᱟᱜ ᱦᱚᱸ ᱢᱤᱫ ᱵᱟᱨ ᱡᱷᱟᱞᱟᱠ ᱵᱚᱱ ᱧᱮᱞ ᱞᱮᱜᱮ᱾ ᱩᱲᱤᱥᱥᱟ ᱯᱚᱱᱚᱛ ᱠᱷᱚᱱ ᱡᱚᱜᱚᱫᱤᱥ ᱢᱩᱨᱢᱩᱣᱟᱜ ᱨᱤᱯᱳᱨᱴ, ᱥᱟᱱᱛᱟᱞᱤ ᱱᱤᱭᱩᱡᱽ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱞᱟᱭᱤᱠ ᱢᱟᱵᱚᱱ, ᱥᱮᱭᱟᱨ ᱢᱟᱵᱚᱱ ᱟᱨ ᱠᱚᱢᱮᱱᱴ ᱢᱟᱵᱚᱱ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾